ᱫᱤᱥᱚᱢ ᱠᱷᱚᱵᱚᱨ ᱯᱟᱥᱴᱟ ᱥᱮᱱ ᱠᱷᱚᱱ ᱱᱚᱝᱠᱟᱱᱟᱜ ᱢᱤᱫᱴᱮᱱ ᱞᱟᱹᱴᱩ ᱠᱷᱚᱵᱚᱨ ᱮ ᱟᱹᱜᱩ ᱟᱠᱟᱫᱼᱟ, ᱡᱟᱦᱟᱸ ᱫᱚ ᱟᱵᱚᱨᱮᱱ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱚᱞ ᱢᱟᱠᱚ ᱚᱞᱚᱜ ᱠᱟᱱ ᱜᱮᱭᱟ, ᱯᱟᱲᱦᱟᱣ ᱦᱚᱸᱠᱚ ᱯᱟᱲᱦᱟᱜ ᱠᱟᱱ ᱜᱮᱭᱟ, ᱢᱮᱱᱠᱷᱟᱱ ᱨᱤᱡᱟᱨᱵᱷᱮᱥᱚᱱ ᱤᱫᱤ ᱠᱟᱛᱮ ᱛᱤᱱᱟᱹᱜ ᱠᱚ ᱠᱟᱹᱢᱤᱭᱮᱫ ᱠᱟᱱᱟ, ᱚᱱᱟ ᱯᱮ ᱧᱮᱞ ᱫᱟᱲᱮᱭᱟᱜ ᱠᱟᱱᱟ ᱛᱮᱦᱮᱧᱟᱜ ᱱᱚᱣᱟ ᱵᱷᱤᱰᱤᱭᱳ ᱨᱮ, ᱛᱮᱦᱮᱧᱟᱜ ᱱᱚᱣᱟ ᱫᱤᱥᱚᱢ ᱠᱷᱚᱵᱚᱨ ᱛᱟᱞᱟ ᱛᱮᱯᱮ ᱵᱟᱰᱟᱭᱟ᱾ ᱱᱤᱭᱟᱹ ᱵᱷᱤᱰᱤᱭᱳ ᱠᱞᱤᱯ ᱟᱹᱰᱤ ᱢᱟᱨᱮ ᱜᱮ ᱨᱮᱦᱚᱸ, ᱢᱮᱱᱠᱷᱟᱱ ᱠᱟᱹᱢᱤ ᱫᱚ ᱟᱹᱰᱤ ᱡᱚᱛᱷᱟᱛ ᱜᱮᱭᱟ᱾ ᱟᱨ ᱱᱚᱝᱠᱟᱱ ᱠᱟᱹᱢᱤ ᱦᱚᱨᱟ ᱯᱨᱚᱛᱮᱠᱴᱤ ᱥᱴᱩᱰᱮᱱᱴ ᱟᱨ ᱚᱞᱚᱜ ᱯᱟᱲᱦᱟᱜ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱠᱚᱨᱟᱣ ᱞᱟᱹᱠᱛᱤ ᱢᱮᱱᱟᱜ ᱛᱟᱠᱚᱣᱟ, ᱟᱨ ᱵᱟᱝᱠᱷᱟᱱ ᱟᱠᱚ ᱜᱮ ᱪᱮᱫ ᱠᱚ ᱪᱤᱠᱟᱹᱭᱟ᱾ ᱱᱤᱭᱟᱹ ᱵᱷᱤᱰᱤᱭᱳ ᱯᱩᱨᱟᱹ ᱫᱷᱟᱹᱨᱤᱡ ᱧᱮᱞ ᱯᱮ, ᱤᱱᱟᱹᱠᱷᱟᱱ ᱴᱷᱤᱠ ᱴᱷᱟᱠ ᱯᱮ ᱵᱩᱡᱷᱟᱹᱣ ᱫᱟᱲᱮᱭᱟᱜᱼᱟ ᱡᱮ ᱢᱤᱫᱴᱮᱱ ᱚᱞᱚᱜ ᱯᱟᱲᱦᱟᱜ ᱠᱩᱲᱤ ᱜᱤᱫᱽᱨᱟᱹ, ᱢᱤᱫᱴᱮᱱ ᱚᱞᱚᱜ ᱯᱟᱲᱦᱟᱜ ᱠᱚᱲᱟ ᱜᱤᱫᱽᱨᱟᱹ ᱪᱮᱫ ᱠᱟᱹᱢᱤ ᱞᱟᱹᱠᱛᱤᱭᱟᱭᱟ᱾ জোহার, নমস্কার। আমার নাম বিপ্লব হাঁসদা, আমি রায়গঞ্জ বিশ্ববিদ্যালয় থেকে গবেষণা করছি। তো আজকে আমরা এসেছি মূলত ফেক এসটি নিয়ে। অবৈধভাবে অনেক এসটি ছেলেমেয়েরা ভর্তি হয়েছে, আনুমানিক 45 জন আমরা দেখতে পেয়েছি যারা ফেক এসটি। সেই অবৈধ এসটিদেরকে যাতে ভর্তি না করতে দেওয়া হয় বা যাতে তারা না ভর্তি হতে পারে, সেই রকম আমরা উদ্যোগ নিয়েছিলাম এবং তার জন্য যাবতীয় ব্যবস্থা আমরা গ্রহণ করেছি। আজকে আমরা বিশ্ববিদ্যালয়ের রেজিস্ট্রার স্যারের সঙ্গে দেখা করেছি, আপাতত ভিসি নেই বলে, এবং উনি আমাদেরকে আশ্বাস দিয়েছেন যে আগামী মোটামুটি সোমবারের মধ্যে তিনি একটা পজিটিভ আমাদেরকে ফলাফল দেবেন। ᱡᱚᱦᱟᱨ ᱥᱟᱱᱟᱢ ᱠᱚ, ᱤᱧ ᱜᱮ ᱞᱟᱝᱛᱤᱛᱤ ᱠᱤᱥᱠᱩ᱾ ᱛᱮᱦᱮᱧ ᱟᱞᱮ ᱡᱚᱛᱚ ᱦᱚᱲ ᱨᱟᱭᱜᱚᱸᱡᱽ ᱤᱭᱩᱱᱤᱵᱷᱟᱨᱥᱤᱴᱤ ᱨᱮᱞᱮ ᱡᱟᱣᱨᱟ ᱟᱠᱟᱱᱟ, ᱪᱮᱫᱟᱜ ᱥᱮ ᱱᱤᱭᱟᱹ ᱡᱟᱦᱟᱸ ᱱᱟᱣᱟ ᱮᱰᱢᱤᱥᱚᱱ ᱱᱤᱛᱚᱜ ᱥᱴᱟᱨᱴ ᱠᱟᱱᱟ ᱤᱭᱩᱡᱤ ᱥᱮ ᱯᱤᱡᱤ ᱨᱮᱭᱟᱜ, ᱚᱱᱟ ᱢᱮᱨᱤᱴ ᱞᱤᱥᱴ ᱨᱮ ᱟᱭᱢᱟ ᱜᱟᱱ ᱯᱷᱮᱠ ᱮᱥᱴᱤ ᱠᱚ ᱥᱟᱵ ᱨᱟᱠᱟᱵ ᱠᱟᱱᱟ᱾ ᱟᱫᱚ ᱚᱱᱟ ᱵᱤᱨᱩᱫᱽ ᱨᱮ ᱟᱞᱮ ᱛᱮᱦᱮᱧ ᱨᱮᱡᱤᱥᱴᱟᱨ ᱴᱷᱮᱱ ᱢᱤᱫᱴᱮᱱ ᱮᱯᱞᱤᱠᱮᱥᱚᱱ ᱞᱮ ᱡᱚᱢᱟᱣ ᱠᱟᱫᱟ ᱟᱨ ᱨᱮᱡᱤᱥᱴᱟᱨ ᱯᱟᱦᱴᱟ ᱠᱷᱚᱱ ᱦᱚᱸ ᱢᱤᱫᱴᱮᱱ ᱯᱚᱡᱤᱴᱤᱵᱷ ᱟᱥᱥᱟᱥ ᱞᱮ ᱧᱟᱢ ᱠᱟᱫᱟ ᱡᱮ ᱱᱚᱣᱟ ᱠᱚ ᱧᱮᱞ ᱫᱟᱨᱟᱢᱟᱭ᱾ ᱟᱨ ᱟᱯᱮ ᱥᱟᱱᱟᱢ ᱠᱚᱴᱷᱮᱱ ᱱᱚᱣᱟ ᱤᱧᱟᱹᱜ ᱱᱮᱦᱚᱨ ᱡᱮ ᱠᱷᱟᱹᱞᱤ ᱮᱰᱩᱠᱮᱥᱚᱱ ᱯᱞᱟᱴᱯᱷᱚᱨᱢ ᱫᱚ ᱵᱟᱝ, ᱟᱹᱰᱤ ᱟᱭᱢᱟ ᱡᱟᱭᱜᱟ ᱨᱮᱜᱮ ᱠᱚᱢᱯᱤᱴᱤᱴᱤᱵᱷ ᱡᱟᱭᱜᱟ ᱨᱮ ᱥᱮ ᱟᱵᱚᱣᱟᱜ ᱡᱟᱦᱟᱸ ᱦᱚᱠ, ᱮᱥᱴᱤ ᱡᱟᱦᱟᱸ ᱦᱚᱠ, ᱚᱱᱟ ᱮᱴᱟᱜ ᱜᱟᱛᱟᱠ ᱨᱮᱱ ᱡᱚᱛᱚ ᱠᱚ ᱦᱟᱢᱮᱴ ᱪᱟᱵᱟᱭᱮᱫᱟ᱾ ᱟᱨ ᱱᱚᱣᱟ ᱵᱤᱨᱩᱫᱽ ᱨᱮ ᱟᱵᱚ ᱡᱟᱛᱮ ᱵᱚᱱ ᱛᱤᱸᱜᱩ ᱫᱟᱨᱟᱢ ᱢᱟ, ᱧᱮᱞ ᱫᱟᱨᱟᱢ ᱢᱟᱵᱚᱱ, ᱱᱚᱣᱟ ᱜᱮ ᱟᱯᱮ ᱴᱷᱮᱱ ᱱᱮᱦᱚᱨ᱾ ᱢᱟ ᱮᱱᱠᱷᱟᱱ ᱡᱚᱦᱟᱨ᱾ ᱡᱚᱭ ᱵᱷᱤᱢ, ᱡᱚᱛᱚ ᱦᱚᱲ ᱡᱚᱦᱟᱨ, ᱥᱟᱹᱜᱩᱱ ᱡᱚᱦᱟᱨ, ᱦᱩᱞ ᱡᱚᱦᱟᱨ᱾ ᱱᱚᱰᱮ ᱞᱮ ᱡᱟᱣᱨᱟ ᱟᱠᱟᱱ ᱟᱞᱮ ᱴᱨᱟᱭᱵᱟᱞ ᱥᱴᱩᱰᱮᱱᱴ, ᱨᱟᱭᱜᱚᱸᱡᱽ ᱤᱭᱩᱱᱤᱵᱷᱟᱨᱥᱤᱴᱤ ᱨᱮᱱ ᱢᱩᱞᱚᱛᱚ ᱯᱟᱹᱴᱷᱩᱣᱟᱹ ᱠᱚ ᱢᱮᱱᱟᱜ ᱞᱮᱭᱟ᱾ ᱱᱚᱰᱮ ᱡᱚᱛᱚ ᱦᱚᱲ ᱜᱮᱞᱮ ᱡᱟᱣᱨᱟ ᱟᱠᱟᱱᱟ᱾ ᱛᱮᱦᱮᱧᱟᱜ ᱡᱮᱴᱟ ᱡᱚᱛᱚ ᱠᱷᱚᱱ ᱞᱟᱹᱴᱩ ᱵᱟᱨᱜᱮᱱᱤᱝ ᱤᱥᱩ ᱧᱮᱞ ᱧᱟᱢᱚᱜ ᱠᱟᱱᱟ, ᱟᱵᱚᱣᱟᱜ ᱚ-ᱟᱹᱫᱤᱵᱟᱹᱥᱤ ᱡᱮᱴᱟ ᱠᱚ ᱢᱮᱛᱟᱜ ᱠᱟᱱᱟ, ᱚᱠᱚᱭ ᱮᱥᱴᱤ ᱵᱟᱝ ᱠᱟᱱᱟᱭ, ᱩᱱᱤ ᱮᱥᱴᱤ ᱦᱩᱭ ᱠᱟᱛᱮ ᱟᱵᱚᱣᱟᱜ ᱨᱤᱡᱟᱨᱵᱷᱮᱥᱚᱱ ᱥᱤᱴ ᱨᱮ ᱮᱰᱢᱤᱥᱚᱱᱮ ᱦᱟᱛᱟᱣ ᱮᱫᱟ, ᱚᱱᱟ ᱵᱟᱵᱚᱫ ᱛᱮ ᱛᱮᱦᱮᱧ ᱨᱮᱡᱤᱥᱴᱟᱨ ᱥᱟᱨ ᱛᱩᱞᱩᱡ ᱟᱞᱮ ᱞᱮ ᱧᱟᱯᱟᱢ ᱮᱱᱟ᱾ ᱨᱮᱡᱤᱥᱴᱟᱨ ᱥᱟᱨ ᱟᱞᱮ ᱯᱚᱠᱠᱷᱚ, ᱟᱵᱚ ᱯᱚᱠᱠᱷᱚ ᱦᱩᱭᱮ ᱨᱚᱲ ᱠᱮᱫᱟ, ᱢᱮᱱ ᱠᱮᱫᱟᱭ ᱤᱱᱵᱷᱮᱥᱴᱤᱜᱮᱥᱚᱱᱮ ᱠᱚᱨᱟᱣᱟ, ᱡᱚᱛᱚ ᱴᱷᱤᱠ ᱴᱷᱟᱠ ᱡᱮᱱᱚ ᱦᱩᱭᱩᱜ᱾ ᱛᱟᱨᱯᱚᱨᱮ ᱢᱤᱫᱴᱮᱱ ᱟᱥᱥᱟᱥᱮ ᱮᱢ ᱮᱫᱟ ᱡᱮ ᱥᱳᱢᱵᱟᱨ ᱵᱷᱤᱛᱨᱤ ᱨᱮ ᱩᱱᱤ ᱢᱤᱫᱴᱮᱱ ᱯᱚᱡᱤᱴᱤᱵᱷ ᱨᱮᱥᱯᱚᱱᱥ ᱮ ᱮᱢᱚᱜᱼᱟ, ᱚᱱᱟ ᱠᱟᱛᱷᱟ᱾ ᱟᱨᱦᱚᱸᱭ ᱢᱮᱱ ᱠᱮᱫᱟ ᱟᱵᱚᱨᱮᱱ ᱤᱭᱩᱡᱤ ᱥᱮᱠᱨᱮᱴᱟᱨᱤ ᱫᱤᱯᱮᱱᱫᱩ ᱥᱟᱨ, ᱩᱱᱤ ᱦᱚᱸᱭ ᱢᱮᱱ ᱠᱮᱫᱟ ᱥᱳᱢᱵᱟᱨ ᱵᱷᱤᱛᱨᱤ ᱨᱮ ᱢᱤᱫᱴᱮᱱ ᱯᱚᱡᱤᱴᱤᱵᱷ ᱨᱮᱥᱯᱚᱱᱥ ᱮ ᱮᱢᱚᱜᱼᱟ, ᱥᱮ ᱚᱱᱟ ᱮᱥᱴᱤ ᱥᱟᱨᱴᱤᱯᱷᱤᱠᱮᱴ ᱨᱮᱱᱟᱜ ᱡᱮᱴᱟ ᱦᱟᱨᱰ ᱠᱚᱯᱤ ᱩᱱᱤ ᱮᱢᱚᱜ ᱨᱮᱱᱟᱜ ᱚᱱᱠᱟᱱ ᱠᱟᱛᱷᱟ ᱦᱚᱸᱭ ᱢᱮᱱ ᱠᱮᱫᱟ᱾ ᱚᱱᱟ ᱠᱚᱯᱤ ᱮᱢᱚᱜᱼᱟ, ᱚᱱᱟ ᱰᱤᱢᱟᱱᱰ ᱫᱚᱦᱚ ᱦᱩᱭ ᱞᱮᱱᱟ ᱢᱮᱛᱟᱣᱟᱫᱮ ᱛᱟᱦᱮᱱᱚᱜ ᱛᱮ, ᱛᱚ ᱮᱢᱚᱜ ᱮ ᱞᱟᱹᱜᱤᱫ ᱠᱟᱫᱟ᱾ ᱥᱮᱭ ᱦᱤᱥᱟᱹᱵ ᱛᱮ ᱢᱤᱫᱴᱮᱱ ᱯᱚᱡᱤᱴᱤᱵᱷ ᱨᱮᱥᱯᱚᱱᱥ ᱧᱟᱢᱚᱜ ᱠᱟᱱᱟ᱾ ᱛᱚ ᱱᱤᱛᱚᱝ ᱤᱧᱤᱧ ᱢᱮᱱᱟ, ᱟᱞᱮ ᱨᱟᱭᱜᱚᱸᱡᱽ ᱤᱭᱩᱱᱤᱵᱷᱟᱨᱥᱤᱴᱤ ᱨᱮ ᱪᱮᱫ ᱞᱮᱠᱟ ᱱᱤᱭᱟᱹ ᱵᱤᱨᱩᱫᱽ ᱨᱮ ᱱᱤᱝᱠᱟ ᱢᱤᱫᱴᱮᱱ ᱯᱨᱚᱫᱚᱨᱥᱚᱱᱤ ᱞᱮ ᱠᱚᱨᱟᱣ ᱮᱫᱟ, ᱚᱱᱠᱟᱜᱮ ᱤᱧ ᱯᱟᱹᱴᱷᱩᱣᱟᱹ ᱠᱚᱴᱷᱮᱱ ᱥᱟᱱᱟᱢ ᱠᱚᱞᱮᱡᱽ ᱨᱮᱱ ᱱᱮᱦᱚᱨ ᱛᱟᱦᱮᱱ ᱠᱟᱱᱟ ᱡᱮ ᱟᱯᱮ ᱦᱚᱸ ᱠᱚᱞᱮᱡᱽ ᱨᱮ ᱥᱮ ᱥᱩᱫᱷᱩ ᱮᱰᱩᱠᱮᱥᱚᱱᱟᱞ ᱯᱞᱟᱴᱯᱷᱚᱨᱢ ᱨᱮᱫᱚ ᱵᱟᱝ, ᱚᱱᱠᱟᱱ ᱠᱚᱢᱯᱤᱴᱤᱴᱤᱵᱷ ᱯᱞᱟᱴᱯᱷᱚᱨᱢ ᱨᱮᱦᱚᱸ ᱡᱮᱱᱚ ᱵᱷᱚᱵᱤᱥᱥᱚᱛ ᱨᱮ ᱱᱤᱝᱠᱟ ᱚ-ᱟᱹᱫᱤᱵᱟᱹᱥᱤ ᱠᱚ ᱡᱮᱱᱚ ᱵᱟᱠᱚ ᱵᱷᱚᱨᱛᱤ ᱫᱟᱲᱮᱭᱟᱜ, ᱱᱤᱝᱠᱟᱱ ᱟᱵᱚᱣᱟᱜ ᱨᱤᱡᱟᱨᱵᱷᱮᱥᱚᱱ ᱥᱤᱴ ᱵᱟᱠᱚ ᱫᱚᱠᱷᱚᱞ ᱫᱟᱲᱮᱭᱟᱜ, ᱚᱱᱟ ᱵᱟᱵᱚᱫ ᱛᱮ ᱟᱵᱚ ᱡᱟᱜᱽᱣᱟᱨᱚᱜ ᱦᱩᱭᱩᱜ ᱛᱟᱵᱚᱱᱟ, ᱡᱟᱜᱟᱜ ᱦᱩᱭᱩᱜ ᱛᱟᱵᱚᱱᱟ ᱡᱮ ᱟᱜᱟᱢᱤ ᱫᱤᱱ ᱨᱮ ᱟᱵᱚ ᱱᱚᱝᱠᱟᱱ ᱢᱤᱫᱴᱮᱱ ᱵᱟᱹᱲᱤᱡ ᱥᱚᱢᱚᱥᱥᱟ ᱥᱮ ᱯᱷᱮᱥ ᱞᱟᱹᱜᱤᱫ ᱢᱤᱫᱴᱮᱱ ᱦᱤᱡᱩᱜ ᱠᱟᱱᱟ, ᱢᱤᱫᱴᱮᱱ ᱟᱹᱰᱤ ᱢᱟᱨᱟᱝ ᱦᱚᱭ ᱵᱷᱟᱨᱰᱳ, ᱚᱱᱟ ᱦᱚᱭ ᱵᱷᱟᱨᱰᱳ ᱪᱮᱠᱟ ᱛᱮᱵᱚᱱ ᱟᱴᱠᱟᱣᱟ? ᱱᱤᱭᱟᱹ ᱦᱚᱭ ᱵᱷᱟᱨᱰᱳ ᱫᱚ ᱚᱱᱟ ᱚ-ᱮᱥᱴᱤ, ᱚ-ᱟᱹᱫᱤᱵᱟᱹᱥᱤ ᱥᱚᱝᱨᱚᱠᱠᱷᱚᱱ ᱟᱜ ᱱᱤᱭᱟᱹ ᱚᱱᱟ ᱦᱚᱭ ᱦᱤᱡᱩᱜ ᱠᱟᱱᱟ, ᱚᱱᱟ ᱦᱚᱭ ᱟᱴᱠᱟᱣ ᱞᱟᱹᱜᱤᱫ ᱛᱮ ᱟᱵᱚ ᱛᱮᱦᱮᱧ ᱱᱤᱝᱠᱟᱱ ᱥᱴᱮᱯ ᱦᱟᱛᱟᱣ ᱦᱩᱭᱩᱜ ᱛᱟᱵᱚᱱᱟ, ᱢᱤᱫᱚᱜ ᱦᱩᱭᱩᱜ ᱛᱟᱵᱚᱱᱟ, ᱡᱚᱛᱚ ᱦᱚᱲ ᱢᱤᱫ ᱠᱟᱛᱮ ᱢᱤᱫᱴᱮᱱ ᱥᱩᱨᱟᱦᱟ ᱱᱤᱭᱟᱹ ᱨᱮᱱᱟᱜ ᱟᱵᱚᱣᱟᱜ ᱚᱫᱷᱤᱠᱟᱨ ᱵᱟᱧᱪᱟᱣ ᱦᱩᱭᱩᱜ ᱛᱟᱵᱚᱱᱟ᱾ ᱪᱮᱫᱟᱜ ᱥᱮ ᱟᱵᱚᱣᱟᱜ ᱚᱫᱷᱤᱠᱟᱨ ᱡᱩᱫᱤ ᱟᱫᱚᱜ ᱠᱟᱱᱟ, ᱛᱚ ᱟᱢ ᱦᱚᱸ ᱵᱟᱢ ᱛᱟᱦᱮᱱᱟ, ᱟᱢᱟᱜ ᱡᱟᱹᱛ ᱵᱟᱝ ᱛᱟᱦᱮᱱᱟ, ᱟᱢᱟᱜ ᱵᱷᱚᱵᱤᱥᱥᱚᱛ ᱵᱟᱝ ᱛᱟᱦᱮᱱᱟ, ᱟᱢᱨᱮᱱ ᱟᱯᱠᱟᱢᱤᱝ ᱡᱮᱱᱟᱨᱮᱥᱚᱱ ᱵᱟᱠᱚ ᱛᱟᱦᱮᱱᱟ᱾ ᱛᱚ ᱚᱱᱟ ᱵᱟᱵᱚᱫ ᱛᱮ ᱛᱮᱦᱮᱧ ᱡᱩᱫᱤ ᱟᱢ ᱵᱟᱢ ᱡᱟᱜᱽᱣᱟᱨᱚᱜᱼᱟ, ᱛᱮᱦᱮᱧ ᱡᱩᱫᱤ ᱟᱢ ᱵᱟᱢ ᱜᱩᱱᱟᱹᱱᱚᱜᱼᱟ ᱟᱢᱟᱜ ᱡᱟᱹᱛ ᱞᱟᱹᱜᱤᱫ ᱛᱮ, ᱟᱢ ᱞᱟᱹᱜᱤᱫ ᱛᱮ, ᱟᱢᱨᱮᱱ ᱜᱤᱫᱽᱨᱟᱹ ᱯᱤᱫᱽᱨᱟᱹ, ᱟᱢᱨᱮᱱ ᱵᱚᱭᱦᱟ ᱢᱤᱥᱤ ᱠᱚ ᱞᱟᱹᱜᱤᱫ ᱛᱮ, ᱦᱤᱡᱩᱜ ᱠᱟᱱ ᱫᱤᱱ ᱨᱮᱫᱚ ᱟᱹᱰᱤ ᱢᱟᱨᱟᱝ ᱦᱚᱭ ᱵᱷᱟᱨᱰᱳ ᱦᱤᱡᱩᱜ ᱠᱟᱱᱟ᱾ ᱚᱱᱟ ᱦᱚᱭ ᱵᱷᱟᱨᱰᱳ ᱟᱴᱠᱟᱣ ᱞᱟᱹᱜᱤᱫ ᱛᱮ ᱛᱮᱦᱮᱧ ᱟᱞᱮ ᱞᱮ ᱛᱤᱸᱜᱩ ᱟᱠᱟᱱᱟ᱾ ᱟᱞᱮ ᱞᱮ ᱛᱤᱸᱜᱩ ᱟᱠᱟᱱᱟ, ᱡᱚᱛᱚ ᱦᱚᱲ ᱠᱮᱴᱮᱡ ᱛᱮ ᱢᱮᱱᱟᱜ ᱞᱮᱭᱟ᱾ ᱟᱨ ᱦᱟᱯᱮᱱ ᱫᱤᱱ ᱨᱮᱵᱚᱱ ᱟᱯᱮ ᱡᱚᱛᱚ ᱦᱚᱲ ᱴᱷᱮᱱ ᱱᱮᱦᱚᱨ ᱡᱮ ᱟᱵᱚ ᱡᱚᱛᱚ ᱦᱚᱲ ᱢᱤᱫ ᱠᱟᱛᱮ ᱱᱤᱭᱟᱹ ᱥᱚᱢᱚᱥᱥᱟ ᱵᱚᱱ ᱥᱚᱢᱟᱫᱷᱟᱱᱟ, ᱚᱫᱷᱤᱠᱟᱨ ᱵᱚᱱ ᱵᱟᱧᱪᱟᱣ ᱛᱟᱵᱚᱱᱟ, ᱡᱟᱹᱛ ᱦᱟᱥᱟ ᱵᱚᱱ ᱵᱟᱧᱪᱟᱣ ᱛᱟᱵᱚᱱᱟ᱾ ᱵᱚᱧᱪᱚᱱᱟ ᱵᱟᱵᱚ ᱥᱤᱠᱟᱨ ᱦᱚᱪᱚᱣᱟᱜᱼᱟ᱾ ᱟᱨ ᱟᱵᱚ ᱦᱚᱸ ᱵᱩᱡᱷᱟᱹᱣ ᱵᱚᱱ ᱪᱮᱫ ᱠᱟᱫᱟ, ᱧᱮᱞᱚᱜ ᱵᱚᱱ ᱪᱮᱫ ᱠᱟᱫᱟ, ᱧᱮᱞᱟᱵᱚᱱ ᱚᱠᱟᱴᱟᱝ ᱴᱷᱤᱠ ᱠᱟᱱᱟ, ᱚᱠᱟᱴᱟᱝ ᱵᱷᱩᱞ ᱠᱟᱱᱟ, ᱚᱱᱟ ᱵᱤᱨᱩᱫᱽ ᱨᱮ ᱡᱚᱛᱚ ᱠᱤᱪᱷᱩ ᱵᱚᱱ ᱠᱚᱨᱟᱣᱟ᱾ ᱤᱧ ᱫᱚ ᱱᱤᱭᱟᱹᱜᱤᱧ ᱢᱮᱱᱟ, ᱡᱚᱛᱚ ᱯᱟᱹᱴᱷᱩᱣᱟᱹ ᱴᱷᱮᱱ ᱱᱮᱦᱚᱨ ᱥᱮ ᱵᱚᱭᱦᱟ ᱥᱮ ᱤᱧ ᱨᱮᱱ ᱞᱟᱹᱴᱩ ᱢᱟᱱᱚᱛᱟᱱ ᱜᱩᱱᱤᱡᱚᱱ ᱦᱚᱲ ᱴᱷᱮᱡ ᱦᱚᱸ ᱡᱮ ᱟᱯᱮ ᱠᱚ ᱢᱮᱫ ᱢᱟᱨᱥᱟᱞ ᱛᱟᱵᱚᱱ ᱯᱮ, ᱞᱟᱹᱴᱩ ᱞᱟᱹᱴᱩ ᱡᱟᱭᱜᱟ ᱨᱮ ᱢᱮᱱᱟᱜ ᱵᱚᱱ ᱛᱟᱵᱚᱱᱟ᱾ ᱟᱯᱮ ᱴᱷᱮᱱ ᱦᱚᱸ ᱱᱮᱦᱚᱨ ᱛᱟᱦᱮᱱ ᱠᱟᱱᱟ ᱡᱮ ᱪᱮᱠᱟᱛᱮ ᱟᱵᱚ ᱱᱤᱭᱟᱹ ᱵᱚᱱ ᱟᱴᱠᱟᱣᱟ᱾ ᱟᱯᱮ ᱠᱟᱹᱴᱤᱡ ᱪᱩᱞᱩᱝ ᱱᱤᱭᱟᱹ ᱵᱤᱥᱚᱭᱴᱟ ᱵᱚᱦᱚᱜ ᱨᱮ ᱦᱟᱛᱟᱣ ᱛᱟᱵᱚᱱ ᱯᱮ, ᱱᱤᱭᱟᱹᱜᱤᱧ ᱢᱮᱱᱟ᱾ ᱟᱨ ᱡᱚᱛᱚ ᱦᱚᱲ ᱡᱟᱜᱽᱣᱟᱨᱚᱜ ᱤᱧ ᱢᱮᱛᱟᱣ ᱠᱚᱣᱟ, ᱱᱤᱭᱟᱹᱜᱤᱧ ᱢᱮᱱᱟ᱾ ᱡᱩᱵᱚ ᱥᱚᱢᱟᱡᱽ ᱠᱟᱱ ᱜᱮᱭᱟᱭ ᱦᱚᱪᱪᱷᱮ ᱥᱳᱥᱟᱭᱴᱤ ᱨᱮᱱ, ᱟᱵᱚ ᱥᱟᱱᱛᱟᱲ ᱥᱳᱥᱟᱭᱴᱤ ᱨᱮᱱ ᱵᱮᱠᱵᱳᱱ᱾ ᱩᱱᱤ ᱡᱩᱫᱤ ᱠᱮᱴᱮᱡ ᱮ ᱛᱟᱦᱮᱱᱟ, ᱮᱱᱠᱷᱟᱱ ᱟᱵᱚᱣᱟᱜ ᱠᱩᱠᱢᱩ ᱦᱚᱸ ᱯᱩᱨᱟᱹᱜᱼᱟ, ᱟᱵᱚᱣᱟᱜ ᱞᱚᱠᱠᱷᱚ ᱦᱚᱸ ᱯᱩᱨᱟᱹᱜ ᱛᱟᱵᱚᱱᱟ᱾ ᱱᱤᱭᱟᱹᱜᱤᱧ ᱢᱮᱱᱟ᱾ ᱱᱤᱭᱟᱹ ᱢᱮᱱ ᱠᱟᱛᱮ ᱤᱧ ᱢᱩᱪᱟᱹᱫ ᱮᱫᱟ᱾ ᱡᱚᱭ ᱵᱷᱤᱢ᱾ ᱡᱚᱦᱟᱨ ᱜᱮ, ᱤᱧ ᱫᱚ ᱵᱤᱯᱞᱚᱵ ᱦᱟᱸᱥᱫᱟ, ᱨᱟᱭᱜᱚᱸᱡᱽ ᱤᱭᱩᱱᱤᱵᱷᱟᱨᱥᱤᱴᱤ ᱨᱮᱱ ᱨᱤᱥᱟᱨᱪ ᱥᱠᱚᱞᱟᱨ᱾ ᱛᱚ ᱛᱮᱦᱮᱧ ᱟᱞᱮ ᱱᱚᱰᱮ ᱞᱮ ᱥᱮᱴᱮᱨ ᱟᱠᱟᱱᱟ ᱨᱟᱭ ᱤᱭᱩᱱᱤᱵᱷᱟᱨᱥᱤᱴᱤ ᱨᱮ᱾ ᱯᱨᱚᱪᱩᱨ ᱯᱚᱨᱤᱢᱟᱱ ᱯᱷᱮᱠ ᱮᱥᱴᱤ ᱠᱚ ᱵᱷᱚᱨᱛᱤ ᱟᱠᱟᱱᱟ᱾ ᱢᱚᱴᱟᱢᱩᱴᱤ ᱟᱞᱮ ᱞᱮ ᱧᱮᱞ ᱠᱮᱜᱼᱟ ᱱᱤᱛ ᱫᱷᱟᱹᱵᱤᱡ ᱛᱮ 45 ᱡᱚᱱ ᱞᱮᱠᱟ ᱠᱚ ᱯᱷᱮᱠ ᱮᱥᱴᱤ ᱠᱚ ᱮᱯᱞᱟᱭ ᱠᱟᱜᱼᱟ᱾ ᱟᱨ ᱱᱩᱠᱩ ᱯᱷᱮᱠ ᱮᱥᱴᱤ ᱡᱟᱦᱟᱸ ᱞᱮᱠᱟᱛᱮ ᱟᱨᱦᱚᱸ ᱢᱟᱱᱮ ᱥᱮᱠᱮᱱᱰ ᱞᱤᱥᱴ ᱨᱮᱠᱚ ᱨᱟᱠᱟᱵᱚᱜ ᱠᱟᱱᱟ ᱠᱚ, ᱠᱤᱪᱷᱩᱴᱟ ᱠᱤᱪᱷᱩ ᱠᱚ ᱵᱷᱚᱨᱛᱤ ᱟᱠᱟᱱᱟ, ᱟᱨ ᱠᱤᱪᱷᱩ ᱫᱚ ᱠᱤᱱᱛᱩ ᱱᱤᱛ ᱦᱚᱸ ᱯᱩᱨᱟᱹᱯᱩᱨᱤ ᱵᱷᱚᱨᱛᱤ ᱫᱚ ᱵᱟᱝ ᱯᱩᱨᱟᱹᱣ ᱠᱟᱱᱟ᱾ ᱛᱚ ᱧᱮᱞᱚᱜᱼᱟ ᱟᱨᱦᱚᱸ ᱯᱟᱥᱮᱡ ᱫᱚ ᱠᱤᱪᱷᱩ ᱮᱥᱴᱤ ᱢᱮᱱᱟᱜ ᱠᱚᱣᱟ ᱡᱮ ᱩᱱᱠᱩ ᱦᱚᱸᱠᱚ ᱮᱯᱞᱟᱭ ᱮᱫᱟ᱾ ᱛᱚ ᱟᱞᱮ ᱨᱮᱡᱤᱥᱴᱟᱨ ᱥᱮᱨ ᱮᱯᱞᱤᱠᱮᱥᱚᱱ ᱞᱮ ᱮᱢᱟ ᱠᱟᱣᱫᱮᱭᱟ, ᱩᱱᱤ ᱢᱚᱴᱟᱢᱩᱴᱤ ᱵᱷᱟᱞᱮ ᱯᱚᱡᱤᱴᱤᱵᱷ ᱨᱮᱥᱯᱚᱱᱥ ᱮ ᱮᱢ ᱠᱟᱱᱟ᱾ ᱛᱚ ᱧᱮᱞᱚᱜ ᱠᱟᱱᱟ ᱥᱚᱢ ᱦᱤᱞᱳᱜ ᱫᱷᱟᱹᱵᱤᱡ ᱪᱮᱫ ᱮ ᱪᱤᱠᱟᱭᱮᱫᱟ, ᱟᱨ ᱥᱚᱢ ᱦᱤᱞᱳᱜ ᱫᱷᱟᱹᱵᱤᱡ ᱚᱠᱛᱚ ᱮᱢᱟ ᱠᱟᱫ ᱞᱮᱭᱟ᱾ ᱟᱨ ᱩᱱ ᱦᱤᱞᱳᱜ ᱡᱩᱫᱤ ᱢᱚᱡᱽ ᱯᱚᱡᱤᱴᱤᱵᱷ ᱯᱷᱚᱞᱟᱯᱷᱚᱞ ᱞᱮ ᱧᱟᱢ ᱞᱮᱠᱷᱟᱡ, ᱛᱟᱦᱚᱞᱮ ᱫᱚ ᱱᱚᱰᱮ ᱜᱮᱞᱮ ᱛᱤᱸᱜᱩ ᱫᱟᱨᱟᱢᱚᱜᱼᱟ ᱟᱯᱟᱛᱚᱛᱚ ᱞᱟᱹᱜᱤᱫ᱾ ᱟᱨ ᱡᱩᱫᱤ ᱯᱷᱚᱞ ᱡᱩᱫᱤ ᱵᱷᱟᱞᱚ ᱵᱟᱞᱮ ᱧᱟᱢᱮᱫ ᱠᱟᱱ ᱠᱷᱟᱡ, ᱛᱟᱦᱚᱞᱮ ᱦᱟᱯᱮᱱ ᱫᱤᱱ ᱨᱮ ᱟᱨᱦᱚᱸ ᱱᱤᱭᱟᱹ ᱠᱷᱚᱱ ᱢᱟᱨᱟᱝ ᱵᱨᱤᱦᱚᱛᱛᱚᱨ ᱟᱱᱫᱳᱞᱚᱱ ᱞᱮᱠᱟᱞᱮ ᱮᱦᱚᱵᱟ, ᱡᱟᱛᱮ ᱱᱩᱠᱩ ᱯᱷᱮᱠ ᱮᱥᱴᱤ ᱠᱳᱱᱳ ᱵᱷᱟᱵᱮ ᱜᱮ ᱨᱟᱭᱜᱚᱸᱡᱽ ᱵᱤᱥᱥᱚᱵᱤᱫᱽᱫᱟᱞᱚᱭ ᱨᱮ ᱵᱟᱠᱚ ᱵᱷᱚᱨᱛᱤ ᱫᱟᱲᱮᱭᱟᱜ ᱢᱟ, ᱱᱤᱭᱟᱹ ᱨᱟᱭᱜᱚᱸᱡᱽ ᱤᱱᱥᱴᱤᱴᱤᱭᱩᱴ ᱨᱮ ᱚᱠᱟ ᱞᱮᱠᱟ ᱛᱮᱦᱚᱸ ᱵᱟᱠᱚ ᱵᱷᱚᱨᱛᱤ ᱫᱟᱲᱮᱭᱟᱜ ᱢᱟ᱾ ᱟᱨ ᱯᱟᱥᱟᱯᱟᱥᱤᱧ ᱢᱮᱱ ᱫᱚᱦᱚ ᱠᱟᱜ ᱠᱟᱱᱟ, ᱮᱴᱟᱜ ᱮᱴᱟᱜ ᱵᱤᱥᱥᱚᱵᱤᱫᱽᱫᱟᱞᱚᱭ, ᱥᱠᱩᱞ, ᱠᱚᱞᱮᱡᱽ ᱠᱚᱨᱮ ᱦᱚᱸ ᱯᱨᱚᱪᱩᱨ ᱯᱚᱨᱤᱢᱟᱱᱮ ᱯᱷᱮᱠ ᱮᱥᱴᱤ ᱠᱚ ᱵᱷᱚᱨᱛᱤᱜ ᱠᱟᱱᱟ, ᱥᱮ ᱚᱱᱠᱟ ᱠᱚᱢᱯᱤᱴᱤᱴᱤᱵᱷ ᱮᱠᱡᱟᱢ ᱠᱚᱨᱮ ᱦᱚᱸ, ᱥᱮ ᱩᱪᱪᱚ ᱥᱤᱠᱠᱷᱟ ᱡᱟᱦᱟᱸ ᱯᱤᱮᱭᱤᱪᱰᱤ ᱞᱮᱠᱟ ᱢᱮᱱᱟᱜᱼᱟ, ᱥᱮ ᱮᱢᱮᱰ ᱞᱮᱠᱟ ᱡᱟᱭᱜᱟ ᱨᱮ᱾ ᱛᱚ ᱚᱱᱟ ᱡᱟᱭᱜᱟ ᱨᱮᱦᱚᱸ ᱡᱟᱛᱮ ᱱᱩᱠᱩ ᱯᱷᱮᱠ ᱮᱥᱴᱤ ᱡᱟᱭᱜᱟ ᱵᱟᱠᱚ ᱧᱟᱢ ᱢᱟ, ᱵᱟᱠᱚ ᱵᱷᱚᱨᱛᱤ ᱫᱟᱲᱮᱭᱟᱜ ᱢᱟ, ᱥᱮᱭ ᱞᱮᱠᱟᱛᱮ ᱚᱸᱰᱮᱱ ᱠᱚ ᱜᱤᱫᱽᱨᱟᱹ ᱡᱟᱦᱟᱸᱭ ᱢᱮᱱᱟᱜ ᱠᱚᱣᱟ, ᱥᱴᱩᱰᱮᱱᱴ ᱢᱮᱱᱟᱜ ᱠᱚᱣᱟ, ᱩᱱᱠᱩ ᱦᱚᱸ ᱡᱮᱱᱚ ᱠᱚ ᱥᱚᱡᱟᱜᱚᱜ ᱢᱟ᱾ ᱱᱚᱜᱼᱚᱭ ᱠᱷᱟᱹᱞᱤ ᱨᱟᱭᱜᱚᱸᱡᱽ ᱤᱭᱩᱱᱤᱵᱷᱟᱨᱥᱤᱴᱤ ᱫᱚ ᱵᱟᱝ, ᱡᱚᱛᱚ ᱞᱮᱠᱟ ᱱᱚᱜᱼᱚᱭ ᱢᱟᱞᱫᱟ ᱜᱳᱨ ᱵᱚᱝᱜᱚ ᱠᱚᱞᱮᱡᱽ ᱨᱮᱦᱚᱸ ᱵᱚᱱ ᱧᱮᱞ ᱟᱠᱟᱫᱟ ᱡᱮ ᱜᱳᱨ ᱠᱚᱞᱮᱡᱽ ᱨᱮ ᱯᱨᱚᱪᱩᱨ ᱯᱚᱨᱤᱢᱟᱱᱮ ᱯᱷᱮᱠ ᱮᱥᱴᱤ ᱠᱚ ᱵᱷᱚᱨᱛᱤ ᱟᱠᱟᱱᱟ ᱥᱮ ᱠᱚ ᱵᱷᱚᱨᱛᱤ ᱞᱟᱹᱜᱤᱫ ᱠᱚ ᱮᱯᱞᱟᱭ ᱮᱫᱟ᱾ ᱛᱚ ᱩᱱᱠᱩ ᱦᱚᱸ ᱡᱮᱱᱚ ᱵᱟᱠᱚ ᱵᱷᱚᱨᱛᱤ ᱫᱟᱲᱮᱭᱟᱜ ᱢᱟ, ᱠᱷᱟᱹᱞᱤ ᱢᱟᱱᱮ ᱢᱟᱞᱫᱟ ᱦᱚᱸ ᱵᱟᱝ ᱥᱮ ᱠᱷᱟᱹᱞᱤ ᱨᱟᱭᱜᱚᱸᱡᱽ ᱦᱚᱸ ᱵᱟᱝ, ᱯᱨᱚᱛᱛᱮᱠᱴᱤ ᱰᱤᱥᱴᱨᱤᱠᱴ ᱨᱮ ᱱᱤᱭᱟᱹ ᱟᱵᱚᱣᱟᱜ ᱛᱤᱸᱜᱩ ᱫᱟᱨᱟᱢᱚᱜᱼᱟ ᱵᱚᱱ ᱟᱨ ᱵᱚᱱ ᱞᱟᱦᱟ ᱤᱫᱤᱜ ᱢᱟ ᱟᱨ ᱯᱷᱮᱠ ᱮᱥᱴᱤ ᱡᱮᱱᱚ ᱱᱤᱝᱠᱟ ᱵᱟᱝ ᱦᱩᱭᱩᱜ ᱢᱟ, ᱡᱮᱱᱚ ᱠᱚ ᱵᱚᱛᱚᱨᱚᱜ ᱩᱱᱠᱩ, ᱚᱱᱠᱟ ᱞᱮᱠᱟᱛᱮ ᱡᱚᱛᱚ ᱦᱚᱲ ᱵᱚᱱ ᱛᱤᱸᱜᱩ ᱫᱟᱨᱟᱢ ᱢᱟ᱾ ᱟᱨ ᱱᱤᱭᱟᱹ ᱢᱮᱱ ᱠᱟᱛᱮ ᱡᱚᱦᱟᱨ ᱜᱮ᱾ ᱤᱧ ᱫᱚ ᱨᱟᱭᱜᱚᱸᱡᱽ ᱤᱭᱩᱱᱤᱵᱷᱟᱨᱥᱤᱴᱤ ᱨᱮᱱ ᱰᱤᱯᱟᱨᱴᱢᱮᱱᱴ ᱚᱯᱷ ᱤᱝᱞᱤᱥ ᱯᱷᱳᱨᱛᱷ ᱥᱮᱢ ᱨᱮᱱ ᱥᱴᱩᱰᱮᱱᱴ ᱥᱟᱵᱤᱛᱨᱤ ᱢᱩᱨᱢᱩ᱾ ᱛᱚ ᱛᱤᱦᱤᱧ ᱫᱚ ᱦᱩᱭᱩᱜ ᱠᱟᱱᱟ ᱱᱚᱰᱮ ᱞᱮ ᱛᱷᱚᱲᱟ ᱜᱟᱱ ᱟᱞᱮᱭᱟᱜ ᱟᱨᱠᱤ ᱢᱤᱫᱴᱮᱡ ᱵᱤᱥᱚᱭ ᱠᱟᱨᱚᱱ ᱛᱮ ᱱᱤᱛᱚᱜ ᱵᱚᱱ ᱧᱮᱞ ᱧᱟᱢ ᱮᱫᱟ ᱡᱮ ᱯᱨᱚᱛᱤᱴᱤ ᱥᱤᱠᱠᱷᱟ ᱯᱨᱚᱛᱤᱥᱴᱷᱟᱱ ᱵᱟ ᱟᱞᱮ ᱤᱭᱩᱱᱤᱵᱷᱟᱨᱥᱤᱴᱤ ᱨᱮᱜᱮ ᱧᱮᱞ ᱧᱟᱢᱚᱜ ᱠᱟᱱᱟ ᱡᱮ ᱵᱤᱵᱷᱤᱱᱱᱚ ᱡᱮ ᱠᱟᱥᱴ ᱨᱮᱱ ᱢᱮᱱᱟᱜ ᱠᱚᱣᱟ, ᱟᱵᱚ ᱮᱥᱴᱤ ᱠᱮᱴᱟᱜᱚᱨᱤ ᱨᱮᱠᱚ ᱮᱯᱞᱟᱭ ᱮᱫᱟ᱾ ᱮᱵᱟᱨ ᱚᱱᱟ ᱢᱟ ᱟᱵᱚᱣᱟᱜ ᱢᱤᱫᱴᱮᱡ ᱚᱫᱷᱤᱠᱟᱨ ᱠᱟᱱᱟ᱾ ᱮᱵᱟᱨ ᱵᱟᱨᱦᱮ ᱨᱮᱱ ᱦᱚᱲ ᱦᱚᱸ ᱡᱩᱫᱤ ᱚᱱᱟ ᱨᱮᱠᱚ ᱮᱯᱞᱟᱭ ᱞᱮᱠᱷᱟᱱ, ᱛᱟᱦᱚᱞᱮ ᱟᱵᱚᱣᱟᱜ ᱢᱟᱱᱮ ᱧᱮᱞ ᱧᱟᱢᱚᱜ ᱠᱟᱱᱟ ᱡᱮ ᱥᱤᱴ ᱮᱢᱱᱤ ᱛᱮᱜᱮ ᱠᱚᱢᱚᱜᱼᱟ ᱟᱨ ᱵᱟᱠᱤ ᱟᱭᱢᱟ ᱨᱚᱠᱚᱢ ᱡᱮ ᱥᱚᱢᱚᱥᱥᱟ ᱦᱩᱭ ᱫᱟᱲᱮᱭᱟᱜᱼᱟ ᱟᱵᱚᱣᱟᱜ᱾ ᱛᱚ ᱚᱱᱟ ᱠᱚ ᱠᱟᱨᱚᱱ ᱛᱮ ᱟᱞᱮ ᱛᱮᱦᱮᱧ ᱨᱟᱭᱜᱚᱸᱡᱽ ᱤᱭᱩᱱᱤᱵᱷᱟᱨᱥᱤᱴᱤ ᱨᱮᱱ ᱵᱷᱤᱥᱤ ᱢᱟ ᱵᱟᱭ ᱛᱟᱦᱮᱸ ᱠᱟᱱᱟ, ᱛᱚ ᱨᱮᱡᱤᱥᱴᱟᱨ ᱴᱷᱮᱱ ᱢᱤᱫᱴᱮᱡ ᱮᱯᱞᱤᱠᱮᱥᱚᱱ ᱞᱮ ᱡᱚᱢᱟ ᱠᱟᱫᱟ, ᱡᱟᱛᱮ ᱱᱤᱭᱟᱹ ᱠᱚ ᱠᱟᱨᱚᱱ ᱛᱮ ᱡᱟᱦᱟᱱᱟᱜ ᱟᱨᱠᱤ ᱥᱤᱫᱽᱫᱷᱟᱱᱛᱚᱭ ᱦᱟᱛ ᱵᱟᱭ ᱧᱮᱞ ᱡᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾ ᱛᱚ ᱚᱱᱟ ᱠᱟᱨᱚᱱ ᱛᱮ ᱟᱞᱮ ᱞᱮ ᱢᱮᱱᱫᱟ ᱡᱮ ᱟᱯᱮ ᱦᱚᱸ ᱛᱷᱚᱲᱟ ᱜᱟᱱ ᱛᱤᱸᱜᱩ ᱛᱟᱦᱮᱱ ᱛᱟᱵᱚᱱ ᱯᱮ᱾ ᱟᱵᱚ ᱫᱚ ᱱᱤᱭᱟᱹ ᱫᱚ ᱟᱵᱚᱣᱟᱜ ᱚᱫᱷᱤᱠᱟᱨ ᱠᱟᱱᱟ᱾ ᱮᱵᱟᱨ ᱱᱤᱭᱟᱹ ᱚᱫᱷᱤᱠᱟᱨ ᱨᱚᱠᱠᱷᱟ ᱞᱟᱹᱜᱤᱫ ᱫᱚ ᱟᱵᱚ ᱜᱮ ᱛᱤᱸᱜᱩ ᱦᱩᱭᱩᱜ ᱛᱟᱵᱚᱱᱟ᱾ ᱟᱨ ᱚᱱᱟ ᱠᱟᱨᱚᱱ ᱛᱮ ᱟᱵᱚ ᱜᱮ ᱡᱟᱦᱟᱱᱟᱜ ᱢᱟᱱᱮ ᱥᱤᱫᱽᱫᱷᱟᱱᱛᱚ ᱦᱟᱛ ᱵᱟ ᱡᱟᱦᱟᱸ ᱞᱟᱦᱟ